ᱦᱮᱞᱳ᱾ ᱚ, ᱟᱪᱪᱷᱟ, ᱚᱱᱮ ᱢᱤᱫᱴᱮᱡ ᱯᱮ ᱠᱩᱞ ᱟᱠᱟᱫ, ᱚᱱᱟ ᱫᱚ ᱪᱮᱫ ᱟᱯᱮ ᱨᱮᱱ ᱦᱚᱲ ᱠᱟᱱ ᱜᱮᱭᱟ ᱩᱱᱤ ᱟᱫ ᱠᱟᱱ ᱫᱚ? ᱵᱟᱝᱟ, ᱟᱞᱮ ᱨᱮᱱ ᱦᱚᱲ ᱫᱚ ᱵᱟᱝ ᱠᱟᱱᱟ᱾ ᱟᱫᱚ ᱢᱟᱱᱮ ᱠᱷᱚᱵᱚᱨ ᱮᱢ ᱠᱟᱜ ᱞᱮ ᱠᱚ, ᱚᱱᱟ ᱠᱷᱟᱹᱛᱤᱨ ᱛᱮ ᱵᱷᱮᱡᱟ ᱦᱩᱭ ᱠᱟᱱᱟ᱾ ᱚ, ᱴᱷᱤᱠ ᱜᱮᱭᱟ᱾ ᱢᱟᱱᱮ ᱜᱤᱫᱽᱨᱟᱹ ᱴᱤᱡ ᱫᱚ ᱢᱮᱱᱟᱭᱟ, ᱡᱮ ᱢᱟᱞᱮ ᱥᱮᱱ ᱢᱮᱱᱟᱭᱟ, ᱟᱫᱚ ᱚᱸᱰᱮ ᱞᱤᱧ ᱠᱟᱹᱢᱤ ᱜᱮᱭᱟ ᱞᱟᱦᱟ ᱛᱮᱫᱚ᱾ ᱦᱮᱸ᱾ ᱚᱸᱰᱮ ᱞᱟᱦᱟ ᱛᱮᱞᱤᱧ ᱠᱟᱹᱢᱤ ᱜᱮᱭᱟ, ᱟᱫᱚ ᱩᱱᱤ ᱢᱟᱹᱞᱤᱠ ᱜᱮ ᱯᱷᱳᱱ ᱠᱟᱛᱮ ᱞᱟᱹᱭ ᱟᱹᱞᱤᱧ ᱠᱟᱱᱟ ᱡᱮ ᱵᱟᱝᱟ, ᱱᱚᱰᱮ ᱢᱮᱱᱟᱭᱟ ᱜᱤᱫᱽᱨᱟᱹ, ᱟᱨ ᱩᱱᱤ ᱢᱟ ᱮᱰᱨᱮᱥ ᱠᱚᱦᱚᱸ ᱵᱟᱭ ᱞᱟᱹᱭ ᱫᱟᱲᱮᱭᱟᱜ ᱠᱟᱱᱟ, ᱪᱮᱫ ᱦᱚᱸ ᱵᱟᱝ, ᱢᱟᱱᱮ ᱪᱮᱫ ᱦᱚᱸ ᱢᱚᱱᱮ ᱵᱟᱹᱱᱩᱜ ᱛᱟᱭᱟ᱾ ᱚ᱾ ᱟᱪᱪᱷᱟ, ᱚᱠᱟ ᱨᱮᱱ ᱠᱟᱱᱟᱭ ᱟᱫᱚ? ᱵᱟᱭ ᱞᱟᱹᱭ ᱫᱟᱲᱮᱭᱟᱜ᱾ ᱦᱮᱸ, ᱱᱩᱭᱟᱜ ᱯᱷᱩᱞ ᱮᱰᱨᱮᱥ ᱫᱚ ᱪᱮᱫ ᱠᱟᱱ ᱛᱟᱭᱟ? ᱯᱷᱩᱞ ᱮᱰᱨᱮᱥ ᱪᱮᱫ ᱦᱚᱸ ᱵᱟᱭ ᱞᱟᱹᱭ ᱫᱟᱲᱮᱭᱟᱜ ᱠᱟᱱᱟ, ᱢᱟᱱᱮ ᱠᱳᱱᱳ ᱮᱰᱨᱮᱥ ᱜᱮ ᱴᱷᱤᱠ ᱢᱚᱛᱚᱱ ᱵᱟᱭ ᱞᱟᱹᱭ ᱫᱟᱲᱮᱭᱟᱜ ᱠᱟᱱᱟ᱾ ᱪᱮᱫ ᱦᱚᱸ ᱢᱚᱱᱮ ᱵᱟᱹᱱᱩᱜ ᱛᱟᱭᱟ ᱩᱱᱤᱭᱟᱜ᱾ ᱟᱵᱚ ᱥᱟᱱᱛᱟᱲ ᱜᱤᱫᱽᱨᱟᱹ ᱠᱟᱱᱟᱭ ᱥᱮ ᱵᱟᱝ ᱠᱟᱱᱟ ᱟᱫᱚ? ᱥᱟᱱᱛᱟᱲ ᱜᱤᱫᱽᱨᱟᱹ ᱜᱮ᱾ ᱟᱫᱚ ᱚᱠᱟ ᱨᱮᱱ ᱠᱟᱱᱟᱭ ᱟᱫᱚ ᱱᱩᱭ ᱫᱚ? ᱥᱟᱱᱛᱟᱲ ᱜᱤᱫᱽᱨᱟᱹ᱾ ᱢᱟᱱᱮ ᱮᱰᱨᱮᱥ ᱦᱚᱸ ᱵᱟᱭ ᱞᱟᱹᱭ ᱫᱟᱲᱮᱭᱟᱜ ᱠᱟᱱᱟ, ᱚᱠᱟ ᱠᱚᱨᱮᱱᱟᱜ, ᱚᱠᱟ ᱨᱮ ᱡᱮᱞᱟ, ᱚᱠᱟ ᱨᱮ ᱛᱷᱟᱱᱟ, ᱚᱱᱟ ᱪᱮᱫ ᱦᱚᱸ ᱵᱟᱭ ᱞᱟᱹᱭ ᱫᱟᱲᱮᱭᱟᱜ ᱠᱟᱱᱟ᱾ ᱪᱮᱫ ᱦᱚᱸ ᱵᱷᱟᱥᱟ ᱫᱚ ᱵᱟᱭ ᱵᱟᱲᱟᱭᱟ? ᱦᱮᱸ, ᱢᱟᱱᱮ ᱪᱮᱫ, ᱞᱟᱹᱭᱮᱫ ᱟᱭ ᱛᱚ ᱪᱮᱫ, ᱚᱠᱚᱭ ᱜᱟᱛᱮ ᱜᱤᱫᱽᱨᱟᱹ ᱥᱟᱶ ᱪᱮᱫ, ᱯᱟᱹᱣᱨᱟᱹ ᱠᱚ ᱧᱩ ᱦᱚᱪᱚ ᱞᱮᱫᱮᱭᱟ, ᱯᱟᱹᱣᱨᱟᱹ ᱥᱟᱶ ᱪᱮᱫ ᱦᱚᱭᱛᱳ ᱠᱚ ᱢᱮᱥᱟ ᱞᱮᱫᱮᱭᱟ᱾ ᱚᱱᱟ ᱯᱚᱨ ᱠᱷᱚᱱᱟᱜ ᱟᱫᱚ ᱠᱳᱱᱳ, ᱢᱟᱱᱮ ᱯᱟᱹᱣᱨᱟᱹ ᱫᱚ ᱡᱳᱨ ᱡᱚᱵᱚᱥᱛᱤ ᱛᱮᱠᱚ ᱧᱩ ᱦᱚᱪᱚ ᱠᱟᱫᱮᱭᱟ, ᱚᱱᱟ ᱯᱚᱨ ᱠᱷᱚᱱᱟᱜ ᱟᱫᱚ ᱢᱚᱱᱮ ᱜᱮ ᱵᱟᱹᱱᱩᱜ ᱛᱟᱭᱟ᱾ ᱚ, ᱟᱫᱚ ᱛᱤᱱᱟᱹᱜ ᱫᱤᱱ ᱦᱩᱭᱱᱟ ᱱᱚᱝᱠᱟ ᱠᱟᱛᱮ ᱫᱚ? ᱱᱚᱝᱠᱟ ᱦᱩᱭᱮᱱ ᱜᱮᱭᱟ, ᱱᱚᱝᱠᱟ 5-6 ᱢᱟᱥ ᱞᱮᱠᱟ ᱦᱩᱭᱱᱟ᱾ ᱚᱱᱟ ᱠᱷᱚᱱᱟᱜ 5-6 ᱢᱟᱥ ᱞᱮᱠᱟ, 4 ᱢᱟᱥ ᱞᱮᱠᱟ ᱦᱩᱭ ᱠᱟᱱᱟ᱾ ᱚ, ᱟᱫᱚ ᱚᱱᱟᱜᱮ ᱮᱱᱛᱮᱫ, ᱱᱩᱭᱟᱜ ᱡᱩᱫᱤ ᱰᱤᱴᱮᱞ ᱵᱟᱵᱚᱱ ᱞᱟᱹᱭ ᱫᱟᱲᱮᱭᱟᱜ ᱠᱷᱟᱡ, ᱚᱠᱚᱭ ᱦᱚᱸ ᱵᱟᱠᱚ ᱞᱟᱹᱭ ᱫᱟᱲᱮᱭᱟᱜ ᱠᱷᱟᱡ, ᱛᱟᱦᱚᱞᱮ ᱱᱤᱭᱩᱡᱽ ᱵᱮᱱᱟᱣ ᱨᱮᱭᱟᱜ ᱢᱤᱫᱴᱮᱡ ᱢᱩᱥᱠᱤᱞ ᱦᱩᱭᱩᱜᱼᱟ ᱮᱱᱛᱮᱫ᱾ ᱚᱠᱚᱭ ᱠᱚ ᱧᱮᱞ ᱴᱷᱤᱠᱮᱭᱟ ᱢᱟ ᱴᱷᱤᱠ ᱜᱮ, ᱢᱮᱱᱠᱷᱟᱱ ᱱᱩᱭᱟᱜ ᱯᱷᱩᱞ ᱮᱰᱨᱮᱥ ᱧᱟᱢ ᱞᱮᱱᱠᱷᱟᱱ ᱫᱚ ᱯᱩᱞᱤᱥ ᱠᱚᱦᱚᱸ ᱩᱥᱟᱹᱨᱟ ᱠᱚ ᱵᱟᱲᱟᱭ ᱧᱟᱢ ᱫᱟᱲᱮ ᱠᱮᱭᱟ ᱮᱱᱛᱮᱫ᱾ ᱚ, ᱟᱪᱪᱷᱟ, ᱟᱪᱪᱷᱟ᱾ ᱴᱷᱤᱠ ᱜᱮᱭᱟ ᱢᱟ, ᱟᱪᱪᱷᱟ, ᱦᱮᱸ᱾ ᱱᱤᱛᱚᱜ ᱟᱲᱟᱜ ᱦᱩᱭ ᱠᱟᱱᱟ᱾ ᱴᱷᱤᱠ ᱜᱮᱭᱟ᱾ ᱦᱮᱸ, ᱴᱷᱤᱠ᱾ ᱦᱮᱸ᱾